पैसा का प्रॉब्लम है या पढ़ाई करने में, वो सब के लिए। आप देख सकते हैं, मेरा बहुत सारा वीडियो है, चेक कीजिएगा पूनम सोरेन नाम से। इससे पहले भी बहुत सारा एल्बम बना चुके हैं बहुत। हिट भी हुआ है। हाँ, हिट भी हुआ है। सपोर्ट ᱡᱚᱦᱟᱨ ᱜᱮ ᱥᱟᱱᱟᱢ ᱜᱟᱛᱮ ᱠᱚ, ᱟᱯᱮ ᱥᱟᱱᱟᱢ ᱠᱚᱣᱟᱜ ᱱᱚᱣᱟ ᱯᱨᱚᱫᱤᱯ ᱥᱚᱨᱮᱱ ᱚᱯᱷᱤᱥᱤᱭᱟᱞ ᱤᱭᱩᱴᱩᱵᱽ ᱯᱟᱦᱴᱟ ᱥᱮᱫ ᱠᱷᱚᱱ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱮᱸᱰᱮᱠᱷᱟᱱ ᱱᱚᱣᱟ ᱪᱮᱱᱮᱞ ᱨᱮ ᱯᱟᱹᱦᱤᱞ ᱜᱮᱵᱚᱱ ᱵᱷᱤᱡᱤᱴ ᱫᱟ, ᱛᱚᱵᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ ᱟᱨ ᱥᱟᱭᱤᱰ ᱨᱮ ᱢᱮᱱᱟᱜ ᱵᱮᱞ ᱟᱭᱠᱚᱱ ᱦᱚᱸ ᱯᱨᱮᱥ ᱠᱟᱛᱟ ᱵᱚᱱ ᱯᱮ᱾ ᱵᱚᱭᱦᱟ ᱠᱚ, ᱵᱟᱲᱟᱭ ᱦᱚᱪᱚᱭᱮᱫ ᱯᱮᱭᱟᱹᱧ ᱡᱮ ᱯᱩᱱᱟᱢ ᱥᱚᱨᱮᱱᱟᱜ ᱥᱮ ᱯᱩᱱᱟᱢ ᱥᱚᱨᱮᱱᱟᱜ ᱧᱩᱛᱩᱢ ᱛᱮ ᱟᱹᱰᱤ ᱜᱟᱱ ᱵᱷᱤᱰᱤᱭᱳ ᱵᱚᱱ ᱧᱮᱞᱮᱫ ᱠᱟᱱᱟ ᱤᱭᱩᱴᱩᱵᱽ, ᱥᱳᱥᱟᱞ ᱢᱤᱰᱤᱭᱟ ᱨᱮ ᱦᱩᱞᱟᱹ ᱦᱩᱞᱤ ᱵᱟᱲᱟᱭ ᱠᱟᱱᱟ᱾ ᱟᱫᱚ ᱮᱠᱪᱩᱭᱮᱞᱤ ᱱᱚᱣᱟ ᱫᱚ ᱨᱤᱭᱮᱞ ᱫᱚ ᱵᱟᱝ ᱠᱟᱱᱟ᱾ ᱩᱱᱤᱭᱟᱜ ᱯᱷᱮᱥ ᱭᱟ ᱩᱱᱤᱭᱟᱜ ᱦᱚᱲᱢᱚ ᱫᱚ ᱵᱟᱝ ᱠᱟᱱ ᱛᱟᱭᱟ᱾ ᱱᱚᱣᱟ ᱫᱚ ᱢᱤᱫᱴᱟᱝ ᱵᱤᱱᱟᱹ ᱞᱟᱡᱟᱣ ᱛᱮ, ᱵᱤᱱᱟᱹ ᱵᱚᱛᱚᱨ ᱛᱮ ᱟᱯᱮ ᱥᱟᱱᱟᱢ ᱠᱚᱧ ᱞᱟᱹᱭ ᱟᱯᱮ ᱠᱟᱱ ᱛᱟᱵᱚᱱᱟ ᱜᱟᱛᱮ ᱠᱚ᱾ ᱟᱨ ᱛᱤᱦᱤᱧ ᱠᱷᱚᱱ ᱱᱚᱣᱟ ᱰᱟᱣᱩᱴ ᱟᱯᱮ ᱪᱟᱵᱟᱭ ᱛᱟᱵᱚᱱ ᱯᱮ, ᱪᱮᱫᱟᱜ ᱥᱮ ᱚᱱᱟ ᱫᱚ ᱯᱩᱱᱟᱢ ᱥᱚᱨᱮᱱᱟᱜ ᱵᱚᱰᱤ ᱫᱚ ᱵᱟᱝ ᱠᱟᱱᱟ᱾ ᱱᱚᱣᱟ ᱫᱚ ᱢᱤᱫᱴᱟᱝ XX video, ᱭᱟᱱᱤ ᱠᱤ ᱟᱢᱮᱨᱤᱠᱟᱱ ᱱᱚᱴᱤ ᱵᱷᱤᱰᱤᱭᱳ ᱛᱟᱦᱮᱸ ᱠᱟᱱᱟ, ᱡᱟᱦᱟᱱ ᱡᱩᱨᱤᱯᱟᱹᱨᱤ ᱧᱤᱫᱟᱹ ᱠᱚ ᱪᱤᱠᱟᱭᱮᱫ ᱠᱟᱱᱟ, ᱚᱱᱟ ᱠᱟᱱᱟ᱾ ᱜᱟᱛᱮ ᱠᱚ, ᱤᱧᱟᱹᱜ ᱱᱚᱢᱵᱚᱨ ᱦᱚᱸ ᱜᱨᱩᱯ ᱨᱮᱠᱚ ᱡᱚᱲᱟᱣ ᱞᱮᱫ ᱛᱤᱧᱟᱹ᱾ ᱛᱚᱵᱮ ᱟᱹᱰᱤᱜᱟᱱ ᱵᱷᱤᱰᱤᱭᱳ ᱵᱟᱹᱲᱤᱡ ᱵᱟᱹᱲᱤᱡ ᱦᱤᱡᱩᱜ ᱠᱟᱱ ᱛᱟᱦᱮᱱᱟ, ᱛᱚᱵᱮ ᱚᱱᱟ ᱵᱷᱤᱰᱤᱭᱳ ᱦᱚᱸ ᱦᱮᱡ ᱟᱹᱫᱤᱧ ᱛᱟᱦᱮᱱᱟ, ᱢᱮᱱᱠᱷᱟᱱ ᱤᱧᱤᱧ ᱰᱤᱞᱤᱴ ᱠᱮᱫᱟ, ᱚᱱᱟ ᱵᱟᱹᱧ ᱫᱮᱠᱷᱟᱣ ᱫᱟᱲᱮᱭᱟᱯᱮᱭᱟ ᱥᱮ᱾ ᱟᱨ ᱤᱭᱩᱴᱩᱵᱽ ᱨᱮᱢᱟ ᱚᱱᱟ ᱮᱞᱟᱣᱩᱰ ᱜᱮ ᱵᱟᱹᱱᱩᱜᱼᱟ᱾ ᱟᱫᱚ ᱚᱱᱟ ᱤᱭᱟᱹᱛᱮ ᱟᱜᱟᱨ ᱟᱯᱮ ᱯᱮ ᱠᱷᱚᱡᱚᱜᱼᱟ ᱱᱚᱣᱟ ᱨᱮᱱᱟᱜ ᱵᱷᱤᱰᱤᱭᱳ, ᱛᱚᱵᱮ ᱡᱟᱦᱟᱸ ᱞᱮᱠᱟ ᱛᱮᱜᱮ ᱤᱧᱤᱧ ᱠᱳᱥᱤᱥ ᱛᱟᱵᱚᱱᱟ, ᱡᱟᱦᱟᱸᱭᱤᱧ ᱠᱚᱭ ᱠᱚᱣᱟ᱾ ᱟᱫᱚ ᱰᱤᱞᱤᱴ ᱠᱮᱫ ᱛᱟᱵᱚᱱᱟᱹᱧ ᱮᱱᱛᱮᱫ, ᱪᱮᱫ ᱤᱧ ᱢᱮᱱᱟ, ᱵᱟᱠᱷᱟᱡ ᱦᱳᱣᱟᱴᱥᱮᱯ, ᱤᱱᱥᱴᱟᱜᱨᱟᱢ ᱨᱮᱯᱮ ᱯᱷᱚᱞᱳ ᱠᱤᱧᱟᱹ ᱟᱨ ᱯᱮ ᱱᱚᱣᱟ ᱨᱮᱱᱟᱜ ᱵᱷᱤᱰᱤᱭᱳᱧ ᱠᱩᱞ ᱠᱟᱯᱮ ᱜᱮᱭᱟ᱾ ᱜᱟᱛᱮ ᱠᱚ, ᱟᱵᱚ ᱥᱟᱱᱛᱷᱟᱞ ᱤᱱᱰᱟᱥᱴᱨᱤ ᱨᱮ ᱚᱱᱟ ᱤᱭᱟᱹᱛᱮ ᱟᱵᱚᱨᱮᱱ ᱠᱩᱲᱤ ᱠᱚᱲᱟ ᱵᱟᱠᱚ ᱞᱟᱦᱟ ᱫᱟᱲᱮᱭᱟᱜ ᱠᱟᱱᱟ᱾ ᱪᱮᱫᱟᱜ ᱥᱮ ᱢᱤᱫᱴᱟᱝ ᱨᱳᱥᱴᱟᱨ ᱠᱷᱟᱹᱛᱤᱨ ᱛᱮ ᱨᱳᱥᱴᱟᱨ ᱠᱚ ᱵᱚᱛᱚᱨᱚᱜ ᱠᱟᱱᱟ ᱡᱮ ᱨᱳᱥᱴᱤᱝ ᱞᱮᱭᱟ ᱠᱚ, ᱪᱤᱠᱟ ᱞᱮᱭᱟ ᱠᱚ, ᱦᱟᱱᱠᱟ ᱞᱮᱭᱟ ᱠᱚ᱾ ᱦᱳᱣᱟᱴᱥᱮᱯ ᱨᱮ ᱦᱮᱨᱳ ᱦᱮᱨᱳᱭᱤᱱᱟᱜ ᱵᱚᱦᱚᱜ ᱞᱟᱜᱟᱣ ᱠᱟᱛᱮ ᱟᱹᱰᱤ ᱛᱮᱫ ᱵᱚᱱ ᱟᱯᱢᱟᱱᱮᱫ ᱠᱚᱣᱟ᱾ ᱫᱟᱭᱟ ᱠᱟᱛᱮ ᱱᱩᱠᱩ ᱚᱠᱚᱭ ᱡᱟᱦᱟᱸ ᱠᱚ ᱟᱠᱚᱣᱟᱜ ᱨᱮᱸᱜᱮᱡ ᱛᱮᱛᱟᱝ ᱠᱷᱟᱹᱛᱤᱨ ᱛᱮ ᱟᱨ ᱟᱵᱚ ᱠᱚ ᱮᱱᱴᱟᱨᱴᱮᱱᱢᱮᱱᱴ ᱦᱚᱪᱚᱭᱮᱫ ᱵᱚᱱᱟ ᱟᱨ ᱩᱱᱠᱩ ᱜᱮᱵᱚᱱ ᱟᱵᱚ ᱵᱚᱱ ᱟᱯᱢᱟᱱᱮᱫ ᱠᱚᱣᱟ, ᱱᱚᱣᱟ ᱫᱚ ᱵᱟᱝ ᱵᱷᱟᱜᱮᱭᱟ᱾ ᱟᱨ ᱯᱩᱱᱟᱢ ᱥᱚᱨᱮᱱᱟᱜ ᱡᱟᱦᱟᱸ ᱫᱩᱠᱷᱟᱱ ᱠᱟᱹᱦᱱᱤ ᱵᱚᱱ ᱟᱸᱡᱚᱢ ᱠᱮᱫᱟ ᱥᱮ, ᱟᱭᱟᱜ ᱯᱟᱲᱦᱟᱭ ᱞᱟᱹᱜᱤᱫ ᱟᱨ ᱥᱮ ᱢᱤᱢᱤᱫ ᱠᱤᱛᱟᱹᱵ ᱠᱚ ᱠᱚᱞᱚᱢ ᱞᱟᱹᱜᱤᱫ ᱢᱤᱫᱴᱟᱝ ᱮᱞᱵᱟᱢ ᱵᱮᱱᱟᱣ ᱦᱩᱭᱩᱜ ᱠᱟᱱ ᱛᱟᱭᱟ᱾ ᱟᱭᱢᱟ ᱥᱛᱷᱤᱛᱤ ᱛᱟᱦᱮᱱ ᱠᱟᱱ ᱛᱟᱵᱚᱱᱟ ᱟᱵᱚ ᱛᱟᱞᱟ ᱨᱮᱦᱚᱸ, ᱢᱮᱱᱠᱷᱟᱱ ᱯᱟᱲᱦᱟᱣ ᱠᱟᱛᱮ ᱟᱵᱚᱨᱮ ᱟᱭᱢᱟ ᱴᱮᱞᱮᱱᱴ ᱢᱮᱱᱟᱜ ᱛᱟᱵᱚᱱᱟ, ᱟᱭᱢᱟ ᱦᱚᱲ ᱵᱚᱱ, ᱢᱚᱛᱞᱚᱵ ᱵᱚᱱ ᱵᱟᱲᱟᱭᱟ, ᱢᱮᱱᱠᱷᱟᱱ ᱵᱟᱵᱚᱱ ᱞᱟᱦᱟ ᱫᱟᱲᱮᱭᱟᱜ ᱠᱟᱱᱟ᱾ ᱪᱮᱫ ᱠᱷᱟᱹᱛᱤᱨ ᱛᱮ? ᱞᱟᱡᱟᱣ ᱵᱚᱛᱚᱨ ᱢᱮᱱᱟᱜ ᱛᱟᱵᱚᱱᱟ᱾ ᱟᱵᱚᱣᱟᱜ ᱴᱮᱞᱮᱱᱴ ᱵᱚᱱ ᱩᱠᱩᱭᱮᱫ ᱠᱟᱱᱟ᱾ ᱛᱤᱥ ᱵᱚᱱ ᱥᱚᱫᱚᱨᱟ ᱟᱵᱚᱣᱟᱜ ᱴᱮᱞᱮᱱᱴ? ᱢᱮᱱᱠᱷᱟᱱ ᱚᱸᱰᱮ ᱠᱚ ᱜᱷᱟᱴᱟ ᱵᱚᱱᱟ, ᱨᱳᱥᱴᱤᱝ ᱵᱚᱱᱟ ᱠᱚ, ᱚᱱᱮ ᱚᱱᱟ ᱤᱭᱟᱹᱛᱮ ᱠᱩᱲᱤ ᱠᱚᱲᱟ ᱟᱹᱰᱤ ᱟᱸᱴ ᱠᱚ ᱵᱚᱛᱚᱨᱚᱜ ᱠᱟᱱᱟ᱾ ᱱᱤᱛᱚᱜ ᱠᱩᱲᱤ ᱦᱚᱸ ᱡᱟᱦᱟᱸ ᱚᱲᱟᱜ ᱨᱮᱱ ᱟᱜᱟᱨ ᱠᱩᱲᱤ ᱢᱮᱱᱟ, "ᱤᱧ ᱜᱚ ᱰᱟᱱᱥ ᱟᱹᱧ, ᱢᱤᱫᱴᱟᱝ ᱮᱞᱵᱟᱢ ᱤᱧ ᱵᱮᱱᱟᱣᱟ", ᱛᱚᱵᱮ ᱚᱲᱟᱜ ᱨᱮᱱ ᱠᱚ ᱢᱟᱱᱟ ᱠᱚᱣᱟ᱾ ᱪᱮᱫᱟᱜ ᱥᱮ ᱤᱭᱩᱴᱩᱵᱽ ᱨᱮ ᱱᱚᱜᱼᱚᱭ ᱱᱚᱝᱠᱟᱱᱟᱜ ᱵᱷᱤᱰᱤᱭᱳ ᱠᱚ ᱟᱯᱞᱳᱰ ᱮᱫ ᱠᱟᱱᱟ ᱟᱨ ᱱᱚᱝᱠᱟ ᱠᱚ ᱞᱟᱡᱟᱣᱮᱫ, ᱢᱚᱛᱞᱚᱵ ᱠᱚ ᱟᱯᱢᱟᱱᱮᱫ ᱠᱚᱣᱟ᱾ ᱟᱫᱚ ᱱᱚᱣᱟ ᱫᱚ ᱩᱱᱠᱩᱣᱟᱜ ᱢᱚᱱᱮ ᱨᱮ ᱵᱚᱛᱚᱨ ᱛᱟᱦᱮᱱ ᱠᱟᱱᱟ᱾ ᱚᱱᱟ ᱤᱭᱟᱹᱛᱮ ᱟᱵᱚ ᱠᱚᱨᱮᱱ ᱠᱩᱲᱤ ᱠᱚᱲᱟ ᱦᱚᱸ ᱞᱟᱦᱟ ᱥᱮᱡᱚᱜ ᱠᱚ ᱢᱮᱱᱫᱟ, ᱢᱮᱱᱠᱷᱟᱱ ᱱᱚᱣᱟ ᱵᱚᱛᱚᱨ ᱢᱚᱱᱮ ᱨᱮ ᱢᱮᱱᱟᱜ ᱛᱟᱠᱚᱣᱟ᱾ ᱟᱫᱚ ᱡᱟᱦᱟᱸᱭ ᱜᱮ, ᱱᱚᱣᱟ ᱫᱚ ᱢᱤᱫᱴᱮᱱ ᱥᱛᱷᱤᱛᱤ ᱠᱟᱱ ᱛᱟᱵᱚᱱᱟ, ᱵᱟᱵᱚᱱ ᱚᱱᱠᱟ ᱠᱚᱣᱟ᱾ ᱡᱟᱦᱟᱸᱭ ᱠᱚ ᱞᱟᱦᱟᱜ ᱠᱟᱱᱟ, ᱞᱟᱦᱟ ᱦᱚᱪᱚᱣᱟᱱ ᱜᱮᱠᱚ᱾ ᱚᱱᱟ ᱡᱟᱭᱜᱟ ᱨᱮ, ᱵᱟᱹᱲᱤᱡ ᱡᱟᱭᱜᱟ ᱨᱮ ᱟᱵᱚ ᱢᱚᱡᱟᱜ ᱵᱚᱱ ᱠᱟᱹᱢᱤ ᱞᱮᱠᱷᱟᱱ ᱟᱵᱚ ᱢᱤᱫ ᱫᱤᱱ ᱡᱟᱹᱨᱩᱲ ᱵᱚᱱ ᱥᱟᱠᱥᱮᱥᱚᱜᱼᱟ᱾ ᱢᱮᱱᱠᱷᱟᱱ ᱚᱱᱟ ᱵᱷᱟᱜᱮᱭᱟᱜ ᱵᱟᱝ ᱠᱟᱛᱮ ᱵᱟᱹᱲᱤᱡᱟᱜ ᱵᱚᱱ ᱪᱤᱠᱟᱹᱭᱮᱫ ᱠᱟᱱᱟ᱾ ᱚᱱᱟ ᱤᱭᱟᱹᱛᱮ ᱟᱵᱚ ᱥᱟᱱᱛᱟᱲ ᱦᱚᱯᱚᱱ ᱫᱚ, ᱦᱚᱲ ᱦᱚᱯᱚᱱ ᱫᱚ ᱵᱚᱠᱟ ᱜᱮᱵᱚᱱ ᱛᱟᱦᱮᱱᱟ ᱟᱨ ᱛᱟᱭᱚᱢ ᱨᱮᱜᱮ ᱵᱚᱱ ᱛᱟᱦᱮᱱᱟ, ᱛᱤᱥ ᱦᱚᱸ ᱵᱟᱵᱚᱱ ᱞᱟᱦᱟ ᱫᱟᱲᱮᱭᱟᱜᱼᱟ᱾ ᱚᱱᱟ ᱤᱭᱟᱹᱛᱮ ᱵᱚᱭᱦᱟ, ᱞᱟᱦᱟ ᱥᱮᱡᱚᱜ ᱞᱟᱹᱜᱤᱫ ᱵᱚᱱ ᱠᱩᱨᱩᱢᱩᱴᱩᱭᱟ ᱥᱟᱱᱟᱢ ᱦᱚᱲ ᱜᱮ, ᱟᱨ ᱵᱷᱟᱜᱮᱭᱟᱜ ᱞᱟᱹᱜᱤᱫ ᱵᱚᱱ ᱪᱤᱠᱟᱹᱭᱟ᱾ ᱵᱟᱹᱲᱤᱡᱟᱜ ᱡᱟᱭᱜᱟ ᱨᱮ ᱥᱮ ᱢᱚᱡᱟᱜ ᱡᱟᱭᱜᱟ ᱨᱮ ᱵᱟᱹᱲᱤᱡᱟᱜ ᱟᱞᱚᱯᱮ, ᱠᱚᱱᱴᱨᱳᱵᱷᱟᱨᱥᱤ ᱡᱟᱫᱟ ᱟᱞᱚᱯᱮ ᱨᱟᱠᱟᱵᱟ᱾ ᱪᱮᱫᱟᱜ ᱥᱮ ᱱᱤᱛᱚᱜ ᱯᱩᱱᱟᱹᱢ ᱥᱚᱨᱮᱱᱟᱜ ᱵᱷᱤᱰᱤᱭᱳ ᱵᱷᱟᱭᱨᱟᱞᱚᱜ ᱠᱟᱱᱟ ᱤᱭᱩᱴᱩᱵᱽ ᱨᱮ, ᱥᱟᱱᱟᱢ ᱤᱭᱩᱴᱩᱵᱽ ᱨᱮᱢ ᱥᱮᱱ ᱛᱚᱨᱟᱢ ᱧᱟᱢᱟ ᱩᱱᱤᱭᱟᱜ, ᱯᱩᱱᱟᱹᱢ ᱥᱚᱨᱮᱱ, ᱯᱩᱱᱟᱹᱢ ᱥᱚᱨᱮᱱ᱾ अरे यार, क्या गजब का फोटो है। कोई थंबनेल लगा देता है ऐसा वैसा, लेकिन ᱵᱤᱱᱟᱹ ᱞᱟᱡᱟᱣ ᱛᱮ, ᱵᱤᱱᱟᱹ ᱵᱚᱛᱚᱨ ᱛᱮ ᱤᱧ ᱞᱟᱹᱭ ᱟᱯᱮ ᱠᱟᱱᱟ, ᱢᱚᱛᱞᱚᱵ ᱠᱤ ᱱᱚᱣᱟ ᱫᱚ ᱟᱢᱮᱨᱤᱠᱟᱱ ᱱᱚᱴᱤ ᱵᱷᱤᱰᱤᱭᱳ, ᱟᱨ ᱵᱟᱯᱮ ᱵᱩᱡᱷᱟᱹᱣ ᱠᱟᱱ ᱠᱷᱟᱱ XX video ᱨᱮᱱᱟᱜ ᱛᱟᱦᱮᱸ ᱠᱟᱱᱟ, ᱱᱚᱣᱟ ᱫᱚ ᱚᱱᱟ ᱵᱷᱤᱰᱤᱭᱳ ᱠᱟᱱᱟ᱾ ᱢᱮᱱᱠᱷᱟᱱ ᱟᱞᱚᱯᱮ ᱢᱮᱱᱟ ᱢᱮᱱᱛᱮ ᱱᱚᱣᱟ ᱫᱚ ᱯᱩᱱᱟᱹᱢᱟᱜ ᱵᱚᱰᱤ ᱠᱟᱱᱟ ᱥᱮ ᱦᱚᱲᱢᱚ ᱠᱟᱱᱟ᱾ ᱵᱚᱭᱦᱟ, ᱤᱧ ᱨᱤᱭᱮᱞ ᱤᱧ ᱞᱟᱹᱭ ᱟᱯᱮ ᱠᱟᱱᱟ ᱥᱮ ᱥᱟᱹᱨᱤᱭᱟᱜ ᱠᱟᱛᱷᱟᱧ ᱞᱟᱹᱭ ᱟᱯᱮ ᱠᱟᱱᱟ, ᱱᱚᱣᱟ ᱫᱚ ᱯᱩᱱᱟᱹᱢ ᱫᱚᱭ ᱵᱟᱝ ᱠᱟᱱᱟ᱾ ᱱᱚᱣᱟ ᱵᱷᱤᱰᱤᱭᱳ ᱫᱚ ᱪᱮᱫᱟᱜ ᱥᱮ ᱤᱧᱤᱧ ᱧᱮᱞ ᱪᱩᱠᱟᱹᱣ ᱠᱟᱫᱟ ᱟᱨ ᱚᱱᱟ ᱤᱭᱟᱹᱛᱮᱧ ᱞᱟᱹᱭ ᱫᱟᱲᱮᱭᱟᱜ ᱠᱟᱱᱟ᱾ ᱟᱨ ᱛᱮᱦᱮᱧᱟᱜ ᱱᱚᱣᱟ ᱵᱷᱤᱰᱤᱭᱳ ᱟᱜᱟᱨ ᱯᱮ ᱠᱩᱥᱤᱭᱟᱫᱟᱜ ᱠᱷᱟᱱ, like, share, comment and subscribe ᱡᱟᱹᱨᱩᱲ ᱠᱟᱛᱟ ᱵᱚᱱ ᱯᱮ᱾ ᱟᱨ ᱪᱟᱵᱟᱭ ᱛᱟᱵᱚᱱ ᱯᱮ ᱱᱚᱣᱟ ᱰᱟᱣᱩᱴ ᱡᱮ ᱵᱚᱞᱮ ᱯᱩᱱᱟᱹᱢ ᱥᱚᱨᱮᱱ ᱠᱟᱱᱟᱭ᱾ ᱮᱠᱪᱩᱭᱮᱞᱤ ᱱᱚᱣᱟ ᱫᱚᱭ ᱵᱟᱝ ᱠᱟᱱᱟ᱾ ᱥᱟᱹᱨᱤ ᱦᱟᱛ ᱡᱳᱲ ᱠᱟᱛᱮᱧ ᱢᱮᱱᱫᱟ, ᱤᱧ ᱞᱟᱹᱭ ᱫᱟᱲᱮᱭᱟᱜ ᱠᱟᱱᱟ, ᱱᱩᱭ ᱫᱚ ᱯᱩᱱᱟᱹᱢ ᱥᱚᱨᱮᱱ ᱫᱚ इसके पीछे फाइनेंसर कौन है, कौन लोग मदद करते हैं? मदद तो हम लोग को ऑडियंस ही मदद करते हैं, मतलब प्रोड्यूसर सब। तो माने सरकार को भी क्या चाहिए, क्या चीज़ का एल्बम बना रहे हैं? ये संथाली एल्बम है और बहुत ही जल्द हम लोग शूटिंग तो अब देख ही रहे हैं, कर ही रहे हैं। और एल्बम का नाम तो ए चुरी गाती थी, इस टाइप का नाम है। क्या करते हैं आप लोग? अभी तो हम लोग बेगारी है, पढ़ लिख के कोई फायदा नहीं, काम धाम है नहीं, तो बस यही वीडियो बना रहे हैं संथाली एल्बम से। आप अपने प्रतिभा को दिखाना चाह रहे हैं लोगों ᱟᱨ ᱜᱟᱛᱮ ᱠᱚ, ᱟᱯᱮ ᱪᱮᱫ ᱯᱮ ᱢᱚᱱᱮ ᱠᱟᱫᱟ? ᱱᱩᱠᱩ ᱤᱭᱩᱴᱤᱭᱩᱵᱟᱨ ᱪᱮᱱᱮᱞ ᱵᱟᱞᱟ ᱫᱚᱠᱚ ᱠᱤᱥᱟᱹᱬ ᱦᱚᱲ ᱠᱟᱱᱟ? ᱵᱟᱝ ᱵᱚᱭᱦᱟ, ᱱᱩᱠᱩ ᱫᱚ ᱢᱤᱫᱴᱮᱱ ᱨᱮᱸᱜᱮᱡ ᱚᱲᱟᱜ ᱨᱮᱱ ᱠᱟᱱᱟ ᱠᱚ᱾ ᱟᱨ ᱱᱩᱠᱩᱣᱟᱜ ᱨᱮᱸᱜᱮᱡ ᱤᱭᱟᱹ ᱛᱮᱜᱮ ᱤᱭᱩᱴᱤᱭᱩᱵ ᱨᱮ ᱩᱱᱟᱹᱜ ᱞᱚᱜᱚᱱ ᱠᱮ ᱥᱟᱛᱷ, ᱢᱮᱦᱱᱚᱛ ᱠᱮ ᱥᱟᱛᱷ ᱠᱚ ᱠᱟᱹᱢᱤᱭᱮᱫ ᱠᱟᱱᱟ᱾ ᱟᱯᱮ ᱪᱮᱫ ᱯᱮ ᱢᱚᱱᱮ ᱠᱟᱫᱟ? ᱮᱱᱮᱡ ᱥᱮᱨᱮᱧ ᱛᱮ ᱟᱹᱰᱤ ᱟᱞᱜᱟ ᱵᱟᱱᱟᱜ ᱠᱟᱱᱟ, ᱮᱞᱵᱟᱢ ᱟᱹᱰᱤ ᱟᱞᱜᱟ ᱵᱟᱱᱟᱜ ᱠᱟᱱᱟ? ᱵᱟᱝ ᱵᱚᱭᱦᱟ, ᱯᱟᱭᱥᱟ ᱠᱷᱚᱨᱪᱟ ᱦᱩᱭᱩᱜ ᱠᱟᱱᱟ ᱟᱨ ᱢᱮᱦᱱᱚᱛ ᱦᱚᱸ ᱢᱮᱦᱱᱚᱛ ᱦᱩᱭᱩᱜ ᱠᱟᱱᱟ᱾ ᱚᱱᱟᱛᱮ ᱟᱞᱚᱯᱮ ᱢᱮᱱᱟ ᱢᱮᱱᱛᱮ ᱵᱚᱞᱮ ᱱᱩᱠᱩ ᱫᱚ ᱪᱮᱛᱟᱱ, ᱢᱚᱛᱞᱚᱵ ᱵᱤᱞᱰᱤᱝ ᱚᱲᱟᱜ ᱨᱮᱱ ᱠᱟᱱᱟ ᱠᱚ, ᱠᱤᱥᱟᱹᱬ ᱚᱲᱟᱜ ᱨᱮᱱ ᱠᱟᱱᱟ ᱠᱚ, ᱠᱤᱥᱟᱹᱬ ᱦᱚᱯᱚᱱ ᱮᱨᱟ ᱠᱟᱱᱟ ᱠᱚ, ᱵᱟᱝ ᱠᱟᱱᱟ ᱠᱚ᱾ ᱢᱮᱱᱠᱷᱟᱱ ᱤᱭᱩᱴᱤᱭᱩᱵ ᱨᱮ ᱠᱟᱹᱢᱤ ᱠᱟᱹᱢᱤ ᱛᱮᱜᱮ ᱢᱤᱫᱴᱟᱝ ᱩᱱᱠᱩᱣᱟᱜ ᱯᱳᱥᱟᱠ ᱦᱚᱨᱚᱜᱟᱜ ᱥᱟᱡᱟᱣᱟᱜ ᱛᱷᱚᱲᱟ ᱪᱮᱧᱡᱚᱜ ᱠᱟᱱ ᱛᱟᱠᱚᱣᱟ᱾ ᱟᱫᱚ ᱢᱮᱱᱠᱷᱟᱱ ᱟᱵᱚ ᱢᱟ ᱢᱚᱡᱟᱜ ᱡᱟᱭᱜᱟ ᱨᱮ ᱵᱟᱹᱲᱤᱡᱟᱜ ᱵᱚᱱ ᱵᱮᱰ ᱠᱚᱢᱮᱱᱴ ᱟᱵᱚᱱ, ᱛᱚᱵᱮ ᱪᱤᱠᱟ ᱵᱚᱱ ᱞᱟᱦᱟᱜᱼᱟ? ᱵᱟᱵᱚᱱ ᱞᱟᱦᱟ ᱫᱟᱲᱮᱭᱟᱜᱼᱟ ᱵᱚᱭᱦᱟ᱾ ᱮᱠᱪᱩᱭᱮᱞᱤ ᱞᱟᱹᱭ ᱯᱮ ᱠᱟᱱᱟ, ᱱᱩᱠᱩ ᱤᱭᱩᱴᱤᱭᱩᱵᱟᱨ ᱪᱮᱱᱮᱞ ᱵᱟᱞᱟ ᱫᱚ ᱠᱤᱥᱟᱹᱬ ᱦᱚᱲ ᱫᱚᱠᱚ ᱵᱟᱝ ᱠᱟᱱᱟ᱾ ᱟᱫᱚ ᱚᱱᱟ ᱤᱭᱟᱹᱛᱮ ᱟᱭᱢᱟ ᱤᱭᱩᱴᱤᱭᱩᱵᱟᱨ, ᱟᱭᱢᱟ ᱪᱮᱱᱮᱞ ᱵᱟᱞᱟ ᱞᱟᱦᱟᱜ ᱞᱟᱹᱜᱤᱫ ᱠᱚ ᱠᱩᱨᱩᱢᱩᱴᱩᱭᱮᱫ ᱠᱟᱱᱟ, ᱢᱮᱱᱠᱷᱟᱱ ᱢᱤᱫᱴᱮᱡ ᱵᱷᱤᱰᱤᱭᱳ ᱠᱚ ᱟᱯᱞᱳᱰᱮᱫ ᱠᱟᱱᱟ, ᱩᱱᱠᱩᱣᱟᱜ ᱯᱚᱭᱥᱟ ᱪᱟᱵᱟᱜ ᱠᱟᱱ ᱛᱟᱠᱚᱣᱟ᱾ ᱯᱨᱚᱛᱷᱚᱢ ᱵᱷᱤᱰᱤᱭᱳ ᱫᱚ ᱩᱱᱟᱹᱜ ᱢᱚᱡᱽ ᱫᱚ ᱵᱟᱝ ᱵᱟᱱᱟᱜ ᱠᱟᱱᱟ, ᱢᱮᱱᱠᱷᱟᱱ ᱪᱮᱫ ᱠᱚ ᱢᱮᱱᱟ, ᱩᱱᱟᱹᱜ ᱴᱮᱞᱮᱱᱴ ᱵᱟᱝ ᱦᱩᱭᱩᱜ ᱠᱟᱱᱟ ᱥᱮ, ᱵᱟᱹᱭ ᱵᱟᱹᱭ ᱛᱮᱜᱮ ᱪᱮᱫᱚᱜ ᱠᱟᱱᱟ᱾ ᱚᱱᱟ ᱤᱭᱟᱹᱛᱮ ᱯᱨᱚᱛᱷᱚᱢ ᱵᱷᱤᱰᱤᱭᱳ ᱫᱚ ᱩᱱᱟᱹᱜ ᱵᱮᱥ ᱴᱷᱤᱠ ᱫᱚ ᱵᱟᱝ ᱦᱩᱭᱩᱜ ᱠᱟᱱᱟ᱾ ᱟᱨ ᱟᱫᱷᱟ ᱪᱮᱱᱮᱞ ᱚᱱᱠᱟ ᱢᱮᱱᱟᱜᱼᱟ, ᱢᱤᱫᱴᱮᱡ ᱵᱟᱨᱭᱟ ᱵᱷᱤᱰᱤᱭᱳ ᱟᱯᱞᱳᱰ ᱠᱟᱛᱮ ᱩᱱᱠᱩᱣᱟᱜ ᱪᱮᱱᱮᱞ ᱵᱟᱝ ᱜᱚᱨᱚᱜ ᱠᱟᱱ ᱛᱟᱠᱚᱣᱟ, ᱚᱱᱟ ᱠᱷᱟᱹᱛᱤᱨ ᱛᱮ ᱩᱱᱠᱩ ᱪᱮᱱᱮᱞ ᱪᱟᱞᱟᱣ ᱜᱮᱠᱚ ᱵᱟᱹᱜᱤᱭᱮᱫ ᱠᱟᱱᱟ᱾ ᱟᱫᱚ ᱚᱱᱟ ᱤᱭᱟᱹᱛᱮ ᱡᱟᱦᱟᱸᱭ ᱜᱮ ᱤᱭᱩᱴᱤᱭᱩᱵ ᱨᱮ ᱱᱟᱣᱟ ᱱᱟᱣᱟ ᱠᱚ ᱠᱷᱩᱞᱟᱹᱣᱮᱫ ᱠᱟᱱᱟ ᱪᱮᱱᱮᱞ, ᱥᱮ ᱢᱚᱛᱞᱚᱵ ᱠᱤ ᱮᱞᱵᱟᱢ ᱠᱚ ᱵᱟᱱᱟᱣᱮᱫ ᱠᱟᱱᱟ, ᱯᱞᱤᱡᱽ ᱩᱱᱠᱩ ᱵᱚᱱ ᱥᱟᱯᱳᱨᱴ ᱟᱠᱚ ᱢᱟ᱾ ᱟᱨ ᱵᱮᱰ ᱞᱮᱝᱜᱩᱭᱮᱡᱽ ᱵᱟᱵᱚᱱ ᱠᱚᱢᱮᱱᱴ ᱠᱚᱢᱟ, ᱴᱷᱤᱠ ᱜᱮᱭᱟ? ᱢᱟ ᱛᱚᱵᱮ ᱛᱟᱦᱚᱞᱮ ᱱᱚᱣᱟ ᱵᱷᱤᱰᱤᱭᱳ ᱯᱮ ᱠᱩᱥᱤᱭᱟᱫ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱟᱨ ᱢᱤᱫ ᱫᱚᱢ ᱞᱟᱥᱴ ᱨᱮ ᱡᱚᱦᱟᱨ ᱜᱮ᱾